ᱟᱞᱮ ᱯᱟᱪᱨᱟ ᱢᱟᱨᱟᱝ ᱵᱩᱨᱩ ᱢᱟᱲᱛᱮ ᱢᱩᱞᱩᱠ ᱜᱟᱶᱛᱟ᱾ ᱟᱨ ᱱᱚᱣᱟ ᱯᱚᱨᱚᱵᱽ ᱫᱚ ᱦᱩᱭᱩᱜ ᱠᱟᱱᱟ ᱯᱟᱪᱨᱟ ᱯᱚᱧᱪᱚᱢᱤ ᱯᱚᱨᱚᱵᱽ᱾ ᱛᱮᱦᱮᱧ ᱠᱷᱚᱱᱟᱜ ᱯᱮ ᱯᱩᱨᱩᱥ ᱨᱮᱱᱟᱜ ᱞᱟᱦᱟ ᱠᱷᱚᱱᱟᱜ ᱯᱚᱨᱚᱵᱽ ᱠᱟᱱᱟ᱾ ᱱᱚᱣᱟ ᱯᱚᱨᱚᱵᱽ ᱨᱮ ᱛᱚᱠᱷᱚᱱ ᱴᱤᱯᱤᱱ ᱫᱟᱠᱟ ᱟᱹᱜᱩ ᱠᱟᱛᱮᱫ ᱟᱵᱚ ᱥᱟᱱᱛᱟᱲ ᱦᱚᱯᱚᱱ ᱱᱚᱣᱟ ᱯᱚᱨᱚᱵᱽ ᱧᱮᱞ ᱠᱚ ᱦᱮᱡ ᱠᱚᱜᱼᱟ᱾ ᱢᱟ, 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 ᱞᱚᱜᱚᱱ ᱟᱹᱨᱩᱵᱚᱜ ᱯᱮ, ᱞᱚᱜᱚᱱ ᱟᱹᱨᱩᱵᱚᱜ ᱯᱮ᱾ ᱥᱤᱴ ᱪᱟᱵᱟᱜ ᱠᱟᱱᱟ ᱦᱟᱸᱜ, ᱵᱟᱠᱷᱟᱱ ᱟᱨᱦᱚᱸ ᱛᱟᱺᱜᱤ ᱦᱩᱭᱩᱜᱼᱟ᱾ ᱛᱚ, ᱱᱚᱣᱟ ᱯᱟᱪᱨᱟ ᱨᱮᱫᱚ ᱱᱟᱦᱟᱜ ᱯᱚᱨᱚᱵᱽ ᱮᱱᱮᱡ ᱠᱚ ᱫᱚᱦᱚ ᱠᱟᱜᱼᱟ, ᱢᱟᱱᱮ ᱯᱚᱨᱚᱵᱽ ᱮᱱᱮᱡ ᱠᱚᱢᱯᱤᱴᱤᱥᱚᱱ ᱠᱚᱠᱚ ᱫᱚᱦᱚ ᱠᱟᱜᱼᱟ᱾ ᱚᱱᱟ ᱠᱷᱟᱹᱛᱤᱨ ᱱᱟᱦᱟᱜ ᱱᱩᱠᱩ ᱴᱤᱢ ᱠᱚᱫᱚ ᱠᱚ ᱥᱮᱴᱮᱨ ᱟᱠᱟᱱᱟ᱾ ᱟᱫᱚ ᱱᱟᱦᱟᱜ ᱱᱚᱜᱼᱚᱭ ᱟᱨ ᱠᱤᱪᱷᱩ ᱜᱷᱟᱹᱲᱤᱡ ᱠᱷᱟᱱ ᱜᱮ ᱦᱟᱸᱜ ᱠᱚ ᱮᱛᱚᱦᱚᱵᱟ ᱱᱟᱦᱟᱜ᱾ ᱛᱚ, ᱫᱮᱠᱷᱟᱣ ᱧᱚᱜ ᱟᱯᱮ ᱟᱠᱚ ᱚᱠᱟ ᱞᱮᱠᱟ ᱠᱚ ᱦᱮᱡ ᱟᱠᱟᱱᱟ, ᱩᱱᱠᱩ ᱜᱨᱩᱯ ᱠᱚ ᱦᱟᱸᱜ᱾ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱦᱟᱸᱜ ᱠᱚ ᱦᱮᱡ ᱟᱠᱟᱱᱟ ᱮᱱᱮᱡ ᱠᱷᱟᱹᱛᱤᱨ ᱦᱟᱸᱜ᱾ ᱟᱫᱚ ᱱᱚᱝᱠᱟᱛᱮ ᱞᱚᱨᱤ ᱯᱟᱨᱚᱢᱚᱜ ᱛᱟᱞᱮᱭᱟ ᱛᱚ, ᱚᱱᱟ ᱠᱷᱟᱹᱛᱤᱨ ᱦᱟᱸᱜ ᱱᱚᱝᱠᱟ ᱛᱮᱠᱚ ᱥᱟᱭᱤᱰᱚᱜ ᱠᱟᱱᱟ ᱠᱚ ᱱᱩᱠᱩ ᱦᱟᱸᱜ᱾ ᱢᱟᱱᱮ ᱠᱚ ᱱᱚᱰᱮ ᱠᱚ ᱯᱮᱱᱴᱤᱝ ᱧᱚᱜᱚᱜ ᱠᱟᱱᱟ ᱦᱟᱸᱜ ᱱᱩᱠᱩ ᱫᱚ ᱦᱟᱸᱜ ᱱᱚᱰᱮ᱾ ᱟᱨ ᱯᱩᱨᱟᱹ ᱠᱚ ᱥᱟᱡᱟᱜ ᱠᱟᱱᱟ ᱦᱟᱸᱜ ᱱᱚᱜᱼᱚᱭ᱾ ᱟᱨ ᱱᱚᱜᱼᱚᱭ ᱥᱟᱢᱟᱱ ᱠᱚ ᱟᱹᱜᱩ ᱠᱮᱜᱼᱟ ᱱᱟᱦᱟᱜ, ᱴᱟᱢᱟᱠ ᱛᱟᱠᱚ ᱱᱟᱦᱟᱜ ᱱᱚᱜᱼᱚᱭ, ᱴᱟᱢᱟᱠ ᱛᱮ ᱦᱟᱸᱜ ᱠᱚ ᱨᱩᱭᱟ ᱱᱟᱦᱟᱜ ᱱᱚᱜᱼᱚᱭ᱾ ᱟᱨᱦᱚᱸ ᱱᱚᱜᱼᱚᱭ ᱠᱚ ᱟᱹᱜᱩ ᱠᱮᱫ ᱛᱟᱠᱚ ᱱᱟᱦᱟᱜ ᱥᱟᱢᱟᱱ ᱦᱟᱸᱜ ᱱᱚᱜᱼᱚᱭ᱾ ᱟᱭ ᱛᱟᱨᱟ ᱥᱟᱢᱟᱱᱮ ᱜᱚᱜ ᱟᱠᱟᱫ ᱰᱷᱟᱠ ᱱᱟᱦᱟᱜ᱾ ᱟᱨᱦᱚᱸ ᱱᱚᱜᱼᱚᱭ ᱪᱚᱲᱪᱩᱲᱤ ᱠᱚ ᱱᱟᱦᱟᱜ ᱱᱚᱜᱼᱚᱭ ᱠᱚ ᱟᱹᱜᱩ ᱠᱮᱫ ᱛᱟᱠᱚᱣᱟ ᱱᱟᱦᱟᱜ ᱱᱚᱜᱼᱚᱭ᱾ ᱱᱚᱜᱼᱚᱭ ᱟᱠᱚᱣᱟᱜ ᱥᱟᱢᱟᱱ ᱠᱚ ᱟᱹᱜᱩ ᱠᱮᱜᱼᱟ, ᱟᱫᱚ ᱱᱟᱦᱟᱜ ᱠᱚ ᱮᱛᱚᱦᱚᱵᱟ ᱱᱟᱦᱟᱜ᱾ ᱛᱚ ᱱᱩᱠᱩ ᱫᱚ ᱱᱟᱦᱟᱜ ᱠᱚ ᱦᱩᱭᱩᱜ ᱠᱟᱱ ᱛᱟᱵᱚᱱᱟ ᱯᱚᱨᱚᱵᱽ ᱮᱱᱮᱡ ᱦᱮᱯᱨᱟᱣ ᱨᱮᱱᱟᱜ ᱠᱚᱢᱯᱤᱴᱤᱥᱚᱱ ᱨᱮᱱᱟᱜ ᱫᱟᱣ ᱠᱚ ᱦᱟᱛᱟᱣ ᱟᱠᱟᱫ ᱛᱟᱵᱚᱱᱟ᱾ ᱚᱱᱟ ᱠᱷᱟᱹᱛᱤᱨ ᱱᱟᱦᱟᱜ ᱱᱚᱜᱼᱚᱭ ᱥᱟᱢᱟᱱ ᱠᱚ ᱢᱟᱧ ᱫᱮᱠᱷᱟᱣᱟᱫ ᱯᱮᱭᱟ᱾ ᱵᱚᱭᱦᱟ, ᱚᱠᱟ ᱠᱷᱚᱱ ᱵᱚᱱ ᱦᱮᱡ ᱟᱠᱟᱱᱟ ᱢᱟᱥᱮ ᱞᱟᱹᱭ ᱵᱤᱱ ᱫᱚᱥᱨᱟ? ᱡᱟᱢᱵᱮᱲ ᱜᱚᱯᱤᱠᱟ ᱢᱟᱱᱰᱩᱣᱟ, ᱪᱚᱱᱫᱨᱚᱠᱳᱱᱟ ᱴᱟᱣᱩᱱ᱾ ᱪᱚᱱᱫᱨᱚᱠᱳᱱᱟ ᱴᱟᱣᱩᱱ, ᱥᱤᱠᱮ ᱴᱟᱣᱩᱱ ᱦᱟᱸᱜ ᱵᱟᱝ? ᱟᱞᱮ ᱫᱚ ᱦᱟᱸᱜ ᱩᱱᱫᱤᱱ ᱫᱚ ᱴᱟᱣᱩᱱ ᱪᱚᱱᱫᱨᱚᱠᱳᱱᱟ ᱢᱮᱱᱛᱮ ᱞᱮ ᱵᱟᱲᱟᱭᱟ᱾ ᱚᱱᱟ ᱠᱷᱚᱱ ᱡᱟᱦᱟᱸ ᱠᱷᱚᱱ ᱞᱮ ᱡᱟᱛᱨᱟ ᱵᱟᱲᱟ ᱟᱠᱟᱫ ᱛᱚ, ᱟᱞᱮ ᱫᱚ ᱴᱟᱣᱩᱱ ᱪᱚᱱᱫᱨᱚᱠᱳᱱᱟ ᱢᱮᱱᱛᱮ ᱞᱮ ᱵᱟᱲᱟᱭᱟ᱾ ᱟᱫᱚ ᱚᱠᱟ ᱞᱮᱠᱟ ᱱᱚᱣᱟ ᱫᱚ ᱡᱟᱣ ᱠᱷᱚᱱ ᱜᱮᱯᱮ ᱠᱚᱨᱟᱣ ᱵᱟᱲᱟᱭᱟ ᱥᱮ ᱱᱚᱝᱠᱟ ᱛᱮᱦᱮᱧ? ᱡᱟᱣ ᱠᱷᱚᱱ᱾ ᱡᱟᱣ ᱠᱷᱚᱱ ᱜᱮ ᱱᱚᱝᱠᱟ ᱯᱮ ᱠᱚᱨᱟᱣ ᱵᱟᱲᱟᱭᱟ ᱵᱟᱝ? ᱜᱟᱹᱰᱤ ᱱᱟᱦᱟᱜ ᱚᱰᱚᱠᱚᱜ ᱠᱟᱱᱟ ᱱᱟᱦᱟᱜ᱾ ᱜᱟᱹᱰᱤ ᱚᱰᱚᱠ ᱛᱟᱨ ᱞᱟᱜᱟᱜ ᱠᱟᱱᱟ᱾ ᱱᱚᱜᱼᱚᱭ ᱵᱤᱫᱟᱹᱭ ᱵᱮᱲᱟ ᱨᱮ ᱱᱩᱠᱩ ᱠᱚᱢᱤᱴᱤ ᱜᱚᱢᱠᱮ ᱥᱟᱞᱟᱜ ᱱᱟᱦᱟᱜ ᱱᱚᱜᱼᱚᱭ ᱧᱟᱯᱟᱢ ᱦᱩᱭ ᱠᱟᱱᱟ᱾ ᱟᱹᱰᱤ ᱨᱟᱹᱥᱠᱟᱹ ᱦᱩᱭᱱᱟ, ᱱᱚᱰᱮ ᱟᱹᱰᱤ ᱵᱷᱟᱹᱜᱤ ᱡᱟᱛᱨᱟ ᱦᱩᱭᱱᱟ᱾ ᱱᱩᱠᱩ ᱱᱚᱰᱮ ᱟᱹᱰᱤ ᱵᱷᱟᱹᱜᱤ ᱵᱮᱵᱷᱟᱨ ᱠᱚ ᱮᱢᱟᱜ ᱞᱮᱭᱟ, ᱟᱨ ᱢᱟᱱᱮ ᱟᱹᱰᱤ ᱪᱚᱨᱚᱠ ᱞᱮ ᱵᱩᱡᱷᱟᱹᱣ ᱠᱮᱜᱼᱟ᱾ ᱢᱟᱱᱮ ᱡᱟᱣ ᱠᱚᱢᱤᱴᱤ ᱠᱷᱚᱱᱟᱜ ᱢᱟᱱᱮ ᱟᱹᱰᱤ ᱪᱚᱨᱚᱠ ᱠᱚ ᱵᱮᱵᱷᱟᱨ ᱠᱮᱫ ᱞᱮᱭᱟ᱾ ᱢᱟᱱᱮ ᱦᱮᱡ ᱛᱟᱨᱟ ᱠᱷᱚᱱ ᱱᱚᱜᱼᱚᱭ ᱵᱤᱫᱟᱹᱭ ᱫᱷᱟᱹᱵᱤᱡ ᱱᱟᱦᱟᱜ ᱯᱩᱨᱟᱹ ᱱᱟᱯᱟᱭ ᱜᱮ ᱱᱟᱦᱟᱜ, ᱠᱳᱱᱳ ᱚᱥᱩᱵᱤᱫᱷᱟ ᱵᱟᱝ ᱦᱩᱭ ᱠᱟᱱᱟ᱾ ᱢᱟ ᱜᱚᱢᱠᱮ, ᱢᱤᱫ ᱵᱟᱨ ᱯᱚᱫ ᱠᱟᱛᱷᱟ ᱞᱟᱹᱭ ᱧᱚᱜ ᱵᱤᱱ ᱢᱟ᱾ ᱦᱮᱸ, ᱛᱮᱦᱮᱧ ᱟᱹᱰᱤ ᱠᱩᱥᱤ ᱨᱟᱹᱥᱠᱟᱹ ᱛᱮ ᱡᱟᱦᱟᱸ ᱠᱟᱛᱷᱟ ᱠᱚ ᱰᱤᱢᱟᱱᱰ ᱞᱮᱜᱼᱟ, ᱡᱟᱛᱨᱟ ᱥᱤᱠᱟᱹᱨᱤᱭᱟᱹ ᱚᱯᱮᱨᱟ, ᱟᱹᱰᱤ ᱱᱟᱭ ᱱᱟᱯᱟᱭ ᱛᱮᱞᱮ ᱵᱤᱫᱟᱹᱭ ᱠᱮᱫ ᱠᱚᱣᱟ᱾ ᱡᱟᱦᱟᱸ ᱠᱟᱛᱷᱟ ᱞᱮ ᱨᱚᱲ ᱦᱚᱴᱚ ᱞᱮᱜᱼᱟ ᱮᱜᱽᱨᱤᱢᱮᱱᱴ ᱥᱚᱢᱚᱭ, ᱚᱱᱟ ᱜᱮᱞᱮ ᱮᱢ ᱠᱟᱜ ᱠᱚᱣᱟ᱾ ᱟᱞᱮ ᱯᱟᱪᱨᱟ ᱢᱟᱨᱟᱝ ᱵᱩᱨᱩ ᱢᱟᱲᱛᱮ ᱢᱩᱞᱩᱠ ᱜᱟᱶᱛᱟ, ᱟᱨ ᱱᱚᱣᱟ ᱯᱚᱨᱚᱵᱽ ᱫᱚ ᱦᱩᱭᱩᱜ ᱠᱟᱱᱟ ᱯᱟᱪᱨᱟ ᱯᱚᱧᱪᱚᱢᱤ ᱯᱚᱨᱚᱵᱽ᱾ ᱛᱮᱦᱮᱧ ᱠᱷᱚᱱᱟᱜ ᱯᱮ ᱯᱩᱨᱩᱥ ᱨᱮᱱᱟᱜ ᱞᱟᱦᱟ ᱠᱷᱚᱱᱟᱜ ᱯᱚᱨᱚᱵᱽ ᱠᱟᱱᱟ᱾ ᱱᱚᱣᱟ ᱯᱚᱨᱚᱵᱽ ᱨᱮ ᱛᱚᱠᱷᱚᱱ ᱴᱤᱯᱤᱱ ᱫᱟᱠᱟ ᱟᱹᱜᱩ ᱠᱟᱛᱮᱫ ᱟᱵᱚ ᱥᱟᱱᱛᱟᱲ ᱦᱚᱯᱚᱱ ᱱᱚᱣᱟ ᱯᱚᱨᱚᱵᱽ ᱧᱮᱞ ᱠᱚ ᱦᱮᱡ ᱠᱚᱜᱼᱟ᱾ ᱛᱚ ᱚᱱᱟ ᱠᱷᱟᱹᱛᱤᱨ ᱛᱮ ᱟᱹᱰᱤ ᱜᱚᱨᱚᱵᱽ ᱥᱟᱹᱱᱤᱡ ᱟᱹᱞᱤᱧ ᱛᱮᱦᱮᱧ ᱱᱩᱱᱟᱹᱜ ᱠᱚᱢ ᱵᱚᱭᱮᱥ ᱛᱟᱹᱞᱤᱧ ᱨᱮᱦᱚᱸ ᱱᱚᱣᱟ ᱯᱟᱪᱨᱟ ᱯᱚᱧᱪᱚᱢᱤ ᱯᱚᱨᱚᱵᱽ ᱨᱤᱱᱤᱡ ᱥᱚᱵᱷᱟᱯᱚᱛᱤ ᱠᱟᱱᱟᱞᱤᱧ᱾ ᱦᱮᱸ, ᱚᱱᱟ ᱠᱷᱟᱹᱛᱤᱨ ᱛᱮ ᱢᱚᱴᱟᱢᱩᱴᱤ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱛᱮᱦᱮᱧ ᱟᱞᱮ ᱮᱠᱷᱚᱱᱳ ᱯᱚᱨᱡᱚᱱᱛᱚ ᱟᱞᱮ ᱱᱟᱭ ᱱᱟᱯᱟᱭ ᱛᱮ ᱱᱚᱣᱟ ᱯᱚᱨᱚᱵᱽ ᱞᱮ ᱡᱤᱭᱟᱹᱲ ᱫᱚᱦᱚ ᱟᱠᱟᱫᱟ᱾ ᱟᱨᱦᱚᱸ ᱱᱚᱝᱠᱟ ᱜᱮ ᱡᱤᱭᱟᱹᱲ ᱛᱟᱦᱮᱱ ᱢᱟ ᱢᱮᱱᱛᱮ᱾ ᱥᱮ ᱪᱮᱫ ᱯᱮ ᱞᱟᱹᱭᱮᱫ ᱛᱟᱵᱚᱱᱟ? ᱱᱚᱝᱠᱟ ᱜᱮ ᱡᱤᱭᱟᱹᱲ ᱛᱟᱦᱮᱱ ᱢᱟ ᱢᱮᱱᱛᱮ᱾ ᱡᱤᱭᱟᱹᱲ ᱛᱟᱦᱮᱱᱟ, ᱡᱤᱭᱟᱹᱲ ᱡᱤᱭᱟᱹᱲ ᱛᱟᱦᱮᱱ ᱢᱟ᱾ ᱟᱫᱚ ᱤᱧ ᱦᱚᱸ ᱟᱹᱰᱤ ᱤᱱᱠᱟᱹᱧ ᱞᱚᱜᱚᱱ ᱧᱚᱜᱚᱜ ᱠᱟᱱᱟ, ᱚᱱᱟ ᱵᱚᱥ ᱠᱚ ᱵᱟᱹᱜᱤᱭᱟᱹᱧ ᱠᱟᱱ ᱛᱟᱵᱚᱱᱟ, ᱦᱮᱸ ᱥᱮ? ᱡᱟᱹᱥᱛᱤ ᱫᱚ ᱵᱟᱵᱚᱱ ᱜᱟᱞᱢᱟᱨᱟᱣᱟ᱾ ᱢᱟᱱᱮ ᱵᱟᱹᱜᱤᱭᱟᱹᱧ ᱠᱷᱟᱱ ᱤᱧ ᱦᱟᱸᱜ ᱟᱨ ᱪᱮᱫ ᱛᱮ ᱪᱟᱞᱟᱜᱼᱟ? ᱴᱷᱤᱠ ᱜᱮᱭᱟ, ᱢᱟ ᱛᱚᱵᱮ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ ᱵᱚᱥ ᱫᱚ ᱱᱟᱜ ᱵᱚᱨᱛᱚᱢᱟᱱ ᱱᱤᱛᱚᱜ ᱫᱚ ᱥᱚᱭ ᱥᱚᱭ ᱨᱮ ᱫᱟᱹᱲ ᱟᱠᱟᱫᱼᱟᱭ, ᱧᱮᱞ ᱫᱟᱲᱮᱭᱟᱜ ᱠᱟᱱᱟ᱾ ᱫᱚ ᱱᱟᱦᱟᱜ ᱵᱚᱨᱛᱚᱢᱟᱱ ᱵᱚᱥ ᱠᱷᱚᱱ ᱞᱮ ᱟᱬᱜᱚ ᱟᱠᱟᱱᱟ᱾ ᱟᱨ ᱞᱚᱫᱷᱟᱥᱩᱲᱤ ᱥᱩᱨ ᱨᱮ ᱱᱟᱦᱟᱜ ᱱᱚᱰᱮ ᱠᱟᱹᱡ ᱞᱮ ᱫᱟᱠᱟ ᱞᱮ ᱡᱚᱢ ᱧᱚᱜᱟ ᱱᱟᱦᱟᱜ᱾ ᱟᱯᱮ ᱧᱮᱞ ᱫᱟᱲᱮᱭᱟᱜ ᱠᱟᱱᱟ ᱵᱚᱥ ᱠᱚ᱾ ᱱᱚᱜᱼᱚᱭ ᱟᱨ ᱦᱟᱱᱠᱩ ᱛᱤᱱᱟᱹᱜ ᱜᱟᱱ ᱪᱚ ᱱᱟᱦᱟᱜ ᱠᱚ ᱛᱤ ᱠᱚ ᱟᱹᱨᱩᱵᱚᱜ ᱠᱟᱱᱟ᱾ ᱱᱚᱰᱮ ᱠᱷᱚᱱ ᱜᱮ ᱟᱹᱨᱩᱵ ᱨᱮᱰᱤ ᱠᱟᱛᱮ ᱜᱮ ᱱᱟᱦᱟᱜ ᱟᱫᱚ ᱯᱩᱨᱟᱹ ᱪᱟᱞᱟᱣ ᱠᱟᱛᱮ ᱫᱩᱲᱩᱵ ᱩᱛᱟᱹᱨᱚᱜᱼᱟ ᱵᱚᱱ᱾ ᱟᱫᱚ ᱰᱮᱨᱤ ᱜᱮ ᱵᱟᱝᱟ᱾ ᱢᱟ, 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 ᱞᱚᱜᱚᱱ ᱟᱹᱨᱩᱵᱚᱜ ᱯᱮ, ᱞᱚᱜᱚᱱ ᱟᱹᱨᱩᱵᱚᱜ ᱯᱮ᱾ ᱥᱤᱴ ᱪᱟᱵᱟᱜ ᱠᱟᱱᱟ ᱦᱟᱸᱜ, ᱵᱟᱠᱷᱟᱱ ᱟᱨᱦᱚᱸ ᱛᱟᱺᱜᱤ ᱦᱩᱭᱩᱜᱼᱟ᱾ ᱯᱩᱨᱟᱹ ᱥᱮᱴᱮᱨ ᱩᱛᱟᱹᱨ ᱮᱱᱟᱞᱮ ᱱᱟᱦᱟᱜ, ᱱᱤᱛᱚᱜ ᱫᱚᱞᱮ ᱫᱩᱲᱩᱵ ᱩᱛᱟᱹᱨᱚᱜᱼᱟ᱾ ᱱᱚᱜᱼᱚᱭ ᱛᱚᱨᱟ᱾ ᱪᱮᱫᱟᱜ? ᱱᱚᱛᱮ ᱨᱮ ᱛᱟᱱᱟᱜ ᱯᱟᱹᱪᱷᱞᱟᱹ ᱥᱮᱱ ᱨᱮ ᱛᱟᱱᱟᱜ ᱥᱮ ᱱᱚᱜᱼᱚᱸᱰᱮ? ᱚᱸᱰᱮ ᱛᱟᱱᱟᱜ ᱨᱮᱦᱚᱸ ᱵᱟᱠᱷᱟᱱ᱾ ᱱᱚᱜᱼᱚᱭ ᱯᱩᱨᱟᱹ ᱡᱚᱛᱚ ᱥᱴᱟᱯ ᱠᱚ ᱫᱩᱲᱩᱵ ᱩᱛᱟᱹᱨ ᱮᱱᱟ ᱱᱟᱦᱟᱜ ᱱᱤᱛᱚᱜ ᱫᱚ᱾ ᱱᱚᱛᱮ ᱨᱮ ᱠᱩᱲᱤ ᱜᱤᱫᱽᱨᱟᱹ ᱠᱚ ᱛᱤᱱᱟᱹᱜ ᱜᱟᱱ ᱪᱚ ᱱᱚᱛᱮ ᱨᱮ ᱟᱨᱦᱚᱸ ᱠᱚ ᱦᱤᱡᱩᱜ ᱠᱟᱱ ᱜᱮᱭᱟ ᱱᱟᱦᱟᱜ᱾ ᱱᱚᱜᱼᱚᱭ ᱛᱚᱨᱟ ᱡᱚᱛᱚ ᱠᱚ ᱫᱩᱲᱩᱵ ᱴᱷᱤᱠ ᱩᱛᱟᱹᱨ ᱟᱠᱟᱱᱟ᱾ ᱱᱟᱦᱟᱜ ᱠᱚ ᱟᱹᱜᱩᱣᱟᱫ ᱵᱚᱱᱟ᱾ ᱱᱚᱜᱼᱚᱭ ᱱᱟᱦᱟᱜ ᱠᱚ ᱟᱹᱜᱩᱣᱟᱫ ᱵᱚᱱᱟ᱾ ᱱᱤᱛᱚᱜ ᱫᱚᱵᱚᱱ ᱥᱴᱟᱨᱴᱟ᱾ ᱟᱪᱪᱷᱟ, ᱛᱤᱱᱟᱹᱜ ᱜᱟᱱ ᱠᱚ ᱟᱹᱜᱩᱣᱟᱵᱚᱱ ᱠᱟᱱᱟ ᱦᱟᱸᱜ᱾ ᱛᱚ ᱥᱴᱟᱨᱴ ᱧᱚᱜ ᱞᱮᱜᱮ ᱵᱚᱱ, ᱚᱠᱟ ᱞᱮᱠᱟ ᱛᱮᱦᱮᱧᱟᱜ ᱟᱭᱴᱮᱢ ᱦᱩᱭ ᱠᱟᱱᱟ᱾ ᱪᱮᱫ ᱠᱚ ᱢᱮᱥᱟ ᱠᱟᱜᱼᱟ? ᱦᱟᱹᱠᱩ ᱵᱚᱦᱚᱜ᱾ ᱦᱟᱹᱠᱩ ᱵᱚᱦᱚᱜ? ᱦᱳᱭ᱾ ᱚ ᱦᱚᱸ᱾ ᱛᱟᱦᱞᱮ ᱱᱟᱜ ᱯᱤᱥ ᱦᱟᱹᱠᱩ ᱫᱚᱠᱚ ᱮᱢᱟ ᱵᱚᱱᱟ ᱥᱮ ᱵᱟᱝᱟ? ᱵᱚᱦᱚᱜ ᱠᱚ ᱢᱮᱥᱟ ᱟᱠᱟᱫ ᱵᱚᱱᱟ᱾ ᱱᱚᱣᱟ ᱨᱮᱜᱮ ᱢᱟ ᱵᱟᱜᱟᱱ ᱠᱚ ᱯᱚᱴᱟᱣ ᱠᱟᱵᱚᱱᱟ ᱱᱟᱜ᱾ ᱦᱳᱭ, ᱡᱟᱦᱟᱸ ᱠᱟᱱ ᱜᱮ, ᱡᱟᱦᱟᱸ ᱞᱮᱠᱟᱱᱟᱜ ᱜᱮ ᱢᱤᱫ ᱫᱷᱟᱣ ᱵᱚᱱ ᱡᱚᱢ ᱞᱮᱜᱮ᱾ ᱦᱳᱭ᱾ ᱦᱚᱞᱟ ᱤᱭᱟᱹ ᱮᱱᱛᱮ ᱥᱮᱴᱮᱨ ᱛᱚᱨᱟ ᱦᱟᱹᱠᱩ ᱤᱭᱟᱹ ᱵᱚᱦᱚᱜ ᱠᱚ ᱢᱮᱥᱟ ᱞᱮᱜᱼᱟ᱾ ᱯᱤᱝᱠᱩ ᱡᱮ ᱞᱟᱹᱭ ᱮᱢ ᱵᱟᱲᱟᱭ ᱞᱟᱹᱭᱮᱜᱼᱟ, ᱦᱟᱹᱠᱩ ᱵᱚᱱ ᱟᱹᱭᱩᱵ ᱫᱚ ᱞᱟᱹᱭᱮᱜᱼᱟ, ᱦᱟᱹᱠᱩ ᱵᱚ ᱡᱚᱢ ᱠᱚᱣᱟ᱾ ᱦᱟᱹᱠᱩ ᱱᱟᱹᱭ ᱠᱟᱴᱠᱚᱢ᱾ ᱡᱤᱞ ᱠᱚ ᱢᱮᱱᱟᱜᱼᱟ᱾ ᱛᱚ ᱦᱟᱹᱠᱩ ᱠᱚ ᱢᱮᱥᱟ ᱟᱠᱟᱫ ᱛᱮ ᱵᱷᱟᱹᱜᱤ ᱜᱮ ᱵᱩᱡᱷᱟᱹᱣ ᱫᱚ ᱵᱩᱡᱷᱟᱹᱜ ᱠᱟᱱᱟ᱾ ᱡᱚᱢ ᱜᱮᱭᱟ? ᱟᱢ ᱱᱚᱰᱮᱢ ᱦᱮᱡ ᱠᱚᱜᱼᱟ ᱥᱮ? ᱫᱤᱫᱤ ᱛᱟᱹᱠᱤᱱ ᱱᱚᱰᱮ ᱠᱤᱱ ᱫᱩᱲᱩᱵ ᱠᱚᱜᱼᱟ᱾ ᱛᱚ ᱱᱚᱜᱼᱚ ᱱᱚᱝᱠᱟ ᱡᱚᱢ ᱪᱟᱹᱞᱩ ᱠᱟᱱᱟ ᱵᱞᱚᱜ ᱨᱮ ᱦᱟᱸᱜ, ᱱᱤᱦᱟᱹᱛ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱪᱮᱫ ᱵᱚᱱ ᱪᱤᱠᱟᱹᱭᱟ ᱦᱟᱸᱜ᱾ ᱦᱮᱸ, 31 ᱴᱟᱠᱟ᱾ ᱪᱟᱨᱴᱤ ᱠᱟ 10 ᱫᱟᱢ᱾ ᱟᱨ ᱠᱤ? ᱵᱟᱥ᱾ 7 ᱴᱟᱠᱟ᱾ ᱱᱚᱜᱼᱚ ᱱᱚᱝᱠᱟ ᱱᱟᱦᱟᱜ ᱱᱚᱰᱮ ᱠᱟᱹᱡ ᱵᱚᱱ, ᱚᱱᱟ ᱵᱚᱱ ᱦᱟᱛᱟᱣ ᱧᱚᱜ ᱠᱮᱜᱼᱟ, ᱱᱚᱜᱼᱚ ᱱᱟ ᱚᱨᱮᱧᱡᱽ ᱟᱨ ᱱᱚᱜᱼᱚ ᱱᱟ ᱵᱚᱱ ᱦᱟᱛᱟᱣ ᱠᱮᱜᱼᱟ᱾ ᱢᱤᱫᱴᱟᱝ ᱢᱤᱫᱴᱟᱝ ᱯᱤᱥ ᱠᱟᱛᱮ ᱵᱚᱱ ᱦᱟᱛᱟᱣ ᱠᱮᱜᱼᱟ᱾ ᱠᱟᱹᱡ ᱵᱚᱱ ᱡᱚᱢ ᱧᱚᱜᱟ, ᱱᱚᱣᱟ ᱦᱚᱸ ᱚᱠᱟ ᱞᱮᱠᱟ ᱵᱩᱡᱷᱟᱹᱜᱼᱟ᱾ ᱫᱤᱱ ᱫᱤᱱ᱾